ᱱᱚᱣᱟ ᱥᱤᱨᱢᱟᱯᱩᱨ ᱨᱮ ᱴᱷᱟᱹᱠᱩᱨᱮ ᱛᱟᱦᱮᱸ ᱠᱟᱱ ᱫᱚ, ᱱᱚᱣᱟ ᱨᱮ ᱫᱮᱵᱟᱞᱳᱠ ᱟᱡ ᱵᱮᱲᱦᱟᱭ ᱛᱮ ᱫᱚᱦᱚ ᱠᱮᱫ ᱠᱚᱣᱟᱭ᱾ ᱚᱠᱟ ᱞᱮᱠᱟᱭ ᱫᱚᱦᱚ ᱠᱮᱫ ᱠᱚᱣᱟ? ᱡᱮ ᱴᱷᱟᱹᱠᱩᱨ ᱟᱨ ᱴᱷᱟᱹᱠᱨᱟᱹᱱ ᱥᱤᱨᱢᱟᱯᱩᱨᱤ ᱨᱮ ᱛᱟᱦᱮᱸ ᱠᱟᱱᱟ ᱠᱤᱱ, ᱴᱷᱟᱹᱠᱩᱨ ᱟᱭᱟᱜ ᱥᱤᱨᱡᱚᱱ ᱨᱟᱹᱲ ᱯᱮ ᱯᱩᱨᱤ ᱛᱮ ᱟᱴᱟᱞ ᱛᱮ ᱫᱚᱦᱚ ᱞᱮᱫᱟᱭ᱾ ᱪᱮᱛᱟᱱ ᱨᱮᱫᱚ ᱥᱤᱨᱢᱟᱯᱩᱨᱤ, ᱛᱟᱞᱟ ᱨᱮᱫᱚ ᱢᱚᱧᱪᱚᱯᱩᱨᱤ, ᱟᱨ ᱞᱟᱛᱟᱨ ᱨᱮᱫᱚ ᱯᱟᱛᱟᱞᱯᱩᱨᱤ᱾ ᱥᱤᱨᱢᱟᱯᱩᱨᱤ ᱫᱚ ᱟᱹᱠᱤᱱ ᱮᱠᱞᱟ ᱠᱤᱱ ᱛᱟᱦᱮᱸ ᱠᱟᱱᱟ, ᱴᱷᱟᱹᱠᱩᱨ ᱟᱨ ᱴᱷᱟᱹᱠᱨᱟᱹᱱ᱾ ᱯᱟᱛᱟᱞᱯᱩᱨᱤ ᱫᱚ ᱮᱠᱮᱱ ᱫᱟᱜ ᱛᱮ ᱯᱮᱨᱮᱡ ᱛᱟᱦᱮᱸ ᱠᱟᱱᱟ, ᱫᱟᱜ ᱥᱤᱞ ᱟᱠᱟᱫᱟ, ᱱᱤᱛᱚᱜ ᱦᱚᱸ ᱥᱤᱞ ᱜᱮ ᱢᱮᱱᱟᱜᱼᱟ᱾ ᱟᱨ ᱛᱟᱞᱟᱨᱮ ᱫᱷᱟᱹᱨᱛᱤᱯᱩᱨᱤ ᱫᱚ ᱢᱤᱛᱛᱤᱠᱟ ᱦᱟᱥᱟ ᱛᱮ ᱛᱮᱭᱟᱨ ᱟᱠᱟᱫ ᱫᱚ, ᱱᱚᱣᱟ ᱫᱚ ᱫᱷᱩᱸᱛ ᱜᱮ ᱫᱚᱲᱚᱢ ᱛᱟᱦᱮᱸ ᱠᱟᱱᱟ᱾ ᱴᱷᱟᱹᱠᱩᱨ ᱟᱭᱟᱜ ᱩᱫᱩᱜ ᱠᱟᱹᱴᱩᱵ ᱛᱮ ᱚᱱᱟ ᱢᱚᱧᱪᱚᱯᱩᱨᱤ ᱦᱩᱨ ᱦᱩᱨ ᱟᱹᱪᱩᱨ ᱠᱮᱫᱟ᱾ ᱴᱷᱟᱹᱠᱨᱟᱹᱱᱮ ᱢᱮᱛᱟ ᱫᱮᱭᱟ, "ᱟᱞᱟᱝ ᱨᱮᱱ ᱵᱚᱸᱜᱟ ᱵᱩᱨᱩ ᱨᱮᱱ ᱫᱟᱲᱮ ᱫᱮᱞᱟᱝ ᱨᱟᱠᱟᱵ ᱡᱚᱝᱟ, ᱵᱟᱠᱷᱟᱱ ᱪᱤᱠᱟᱹᱛᱮ ᱯᱮ ᱯᱩᱨᱤ ᱞᱟᱝ ᱠᱷᱚᱞᱚᱱᱟ?" ᱟᱫᱚ ᱴᱷᱟᱹᱠᱨᱟᱹᱱᱮ ᱢᱮᱱ ᱠᱮᱫᱟ, ᱴᱷᱟᱹᱠᱨᱟᱹᱱ ᱦᱩᱭᱩᱜ ᱠᱟᱱᱟᱭ ᱟᱭᱳ, ᱴᱷᱟᱹᱠᱩᱨ ᱦᱩᱭᱩᱜ ᱠᱟᱱᱟᱭ ᱵᱟᱵᱟ᱾ ᱴᱷᱟᱹᱠᱩᱨ ᱦᱩᱭᱩᱜ ᱠᱟᱱᱟᱭ ᱯᱩᱨᱩᱥ, ᱴᱷᱟᱹᱠᱨᱟᱹᱱ ᱦᱩᱭᱩᱜ ᱠᱟᱱᱟᱭ ᱯᱨᱚᱠᱨᱤᱛᱤ᱾ ᱴᱷᱟᱹᱠᱩᱨ ᱦᱩᱭᱩᱜ ᱠᱟᱱᱟ ᱤᱛᱟᱹ, ᱴᱷᱟᱹᱠᱨᱟᱹᱱ ᱦᱩᱭᱩᱜ ᱠᱟᱱᱟ ᱦᱟᱥᱟ᱾ ᱦᱟᱥᱟ ᱤᱛᱟᱹ, ᱟᱭᱳ ᱨᱩᱯᱤ ᱴᱷᱟᱹᱠᱩᱨᱟᱜ ᱤᱛᱟᱹ, ᱴᱷᱟᱹᱠᱨᱟᱹᱱ ᱨᱩᱯᱤ ᱦᱟᱥᱟ ᱨᱮ ᱵᱟᱝ ᱮᱨ ᱞᱮᱱᱠᱷᱟᱱ ᱫᱟᱨᱮ ᱵᱟᱝ ᱥᱤᱨᱡᱚᱱᱚᱜᱼᱟ, ᱵᱟᱝ ᱯᱚᱴᱠᱚᱡᱚᱜᱼᱟ᱾ ᱛᱟᱦᱞᱮ ᱵᱟᱵᱟ ᱨᱩᱯᱤ ᱡᱟᱦᱟᱸᱭ ᱴᱷᱟᱹᱠᱩᱨ, ᱚᱱᱟ ᱤᱛᱟᱹ ᱭᱩ ᱨᱩᱯᱤ ᱦᱟᱥᱟ ᱠᱩᱠᱷᱤ ᱨᱮ ᱤᱛᱟᱹ ᱮᱨ ᱠᱟᱛᱮ, ᱯᱚᱴᱠᱚᱡ ᱠᱟᱛᱮ ᱟᱵᱚ ᱢᱟᱹᱱᱢᱤ ᱵᱚᱱ ᱥᱤᱨᱡᱚᱱᱚᱜ ᱠᱟᱱᱟ᱾ ᱱᱚᱣᱟ ᱜᱮ ᱥᱤᱥᱤᱨᱡᱚᱱ ᱨᱟᱹᱲ ᱠᱟᱱᱟ᱾ ᱡᱚᱢᱥᱤᱢ ᱵᱤᱱᱛᱤ ᱱᱚᱣᱟ ᱠᱟᱛᱷᱟᱭ ᱞᱟᱹᱭᱮᱫ ᱛᱟᱵᱚᱱᱟ᱾ ᱫᱷᱟᱹᱨᱛᱤ ᱨᱮ ᱚᱠᱚᱭ ᱢᱤᱫᱴᱟᱝ ᱫᱷᱚᱨᱚᱢ ᱜᱨᱚᱱᱛᱷᱚ ᱱᱚᱣᱟ ᱠᱟᱛᱷᱟ ᱵᱟᱠᱚ ᱞᱟᱹᱭ ᱫᱟᱲᱮ ᱠᱟᱜᱼᱟ᱾ ᱛᱟᱦᱞᱮ ᱱᱩᱭ ᱴᱷᱟᱹᱠᱩᱨᱟᱜ ᱡᱤᱣᱤ ᱨᱩᱯ ᱨᱮ ᱟᱵᱚ ᱴᱷᱮᱱ ᱦᱮᱡ ᱮᱱᱟ᱾ ᱪᱤᱠᱟᱹᱛᱮ ᱦᱮᱡ ᱮᱱᱟ? ᱢᱮᱱ ᱫᱟᱵᱚᱱ᱾ ᱛᱟᱦᱞᱮ ᱯᱮ ᱯᱩᱨᱤ ᱦᱟᱹᱴᱤᱧ ᱛᱟᱦᱮᱸ ᱠᱟᱱᱟ, ᱢᱚᱧᱪᱚᱯᱩᱨᱤ ᱩᱫᱩᱜ ᱠᱟᱹᱴᱩᱵ ᱛᱮ ᱦᱩᱨ ᱦᱩᱨ ᱟᱹᱪᱩᱨ ᱮᱦᱚᱵ ᱠᱮᱫᱟ᱾ ᱢᱚᱧᱪᱚᱯᱩᱨᱤ ᱨᱮᱱᱟᱜ ᱤᱥᱤᱱ ᱠᱚᱬ ᱨᱮ ᱞᱩᱜᱩᱵᱩᱨᱩ ᱜᱷᱟᱱᱴᱟ ᱵᱟᱲᱮ ᱧᱩᱛᱩᱢᱟᱱ ᱢᱤᱫᱴᱟᱝ ᱥᱤᱥᱤᱨᱡᱚᱱ ᱨᱟᱹᱲ ᱴᱷᱟᱹᱠᱩᱨᱮ ᱫᱚᱦᱚ ᱞᱮᱫᱟ᱾ ᱱᱚᱣᱟ ᱢᱤᱫᱴᱟᱝ ᱫᱤᱨᱜᱷᱚᱥᱤᱱᱤ ᱠᱟᱯᱟᱴ ᱛᱮ ᱥᱤᱧ ᱮ ᱫᱚᱦᱚ ᱞᱮᱫᱟ᱾ ᱚᱱᱟ ᱵᱷᱤᱛᱨᱤ ᱨᱮ ᱥᱟᱱᱟᱢ ᱟᱭᱟᱜ ᱫᱟᱲᱮ ᱫᱟᱯᱟᱞ ᱮ ᱫᱚᱦᱚ ᱞᱮᱫᱟ᱾ ᱛᱚ ᱩᱫᱩᱜ ᱠᱟᱹᱴᱩᱵ ᱛᱮ ᱢᱚᱧᱪᱚᱯᱩᱨᱤ ᱦᱩᱨ ᱦᱩᱨ ᱮ ᱟᱹᱪᱩᱨ ᱠᱮᱫ ᱠᱷᱟᱱ ᱫᱚ ᱚᱱᱟ ᱫᱷᱤᱨᱤ ᱜᱚᱨᱥᱤᱱᱤ ᱠᱟᱯᱟᱴ ᱡᱷᱤᱡ ᱮᱱᱟ᱾ ᱡᱷᱤᱡ ᱮᱱ ᱠᱷᱟᱱ ᱦᱩᱨ ᱦᱩᱨ ᱵᱷᱟᱱᱰᱚ ᱛᱟᱞᱟᱛᱮ ᱟᱡᱟᱜ ᱥᱤᱨᱡᱚᱱ ᱫᱟᱲᱮ, ᱞᱤᱴᱟᱹ, ᱫᱷᱚᱨᱚᱢ, ᱡᱟᱦᱮᱨ ᱮᱨᱟ, ᱢᱚᱬᱮ ᱠᱚ ᱛᱩᱨᱩᱭ ᱠᱚᱫᱚ ᱵᱚᱝᱥᱚ ᱠᱟᱱᱟ ᱠᱚ, ᱟᱨᱦᱚᱸ ᱮᱴᱟᱜ ᱠᱟᱨᱟᱢ ᱵᱚᱸᱜᱟ, ᱟᱵᱜᱮ ᱵᱚᱸᱜᱟ, ᱡᱚᱢᱥᱤᱢ ᱵᱚᱸᱜᱟ, ᱛᱤᱱᱟᱹᱜ ᱥᱟᱭ ᱥᱟᱭ ᱵᱚᱸᱜᱟᱭ ᱞᱟᱰᱟ ᱩᱰᱩᱠ ᱠᱮᱫ ᱠᱚᱣᱟ ᱵᱷᱟᱱᱰᱚ ᱛᱟᱞᱟᱛᱮ᱾ ᱱᱩᱠᱩ ᱡᱟᱦᱟᱸᱭ ᱵᱷᱟᱱᱰᱚ ᱛᱟᱞᱟᱛᱮ ᱨᱟᱠᱟᱵ, ᱵᱷᱟᱱᱰᱚ ᱢᱟ ᱪᱚᱴ ᱛᱮ ᱨᱟᱠᱟᱵ ᱮᱱᱟ, ᱥᱮᱨᱢᱟᱯᱩᱨᱤ ᱨᱮ ᱴᱷᱟᱹᱠᱩᱨᱮ ᱜᱤᱨᱟᱹᱵᱟᱹᱥᱤ ᱠᱮᱫ ᱠᱚᱣᱟ᱾ ᱜᱤᱨᱟᱹᱵᱟᱹᱥᱤ ᱠᱟᱛᱮ ᱢᱤᱫᱴᱟᱝ ᱵᱚᱥᱛᱤ ᱵᱮᱱᱟᱣ ᱠᱮᱫᱟ᱾ ᱱᱚᱣᱟ ᱜᱮ ᱱᱩᱭ ᱥᱮᱨᱢᱟᱯᱩᱨᱤ ᱨᱮ ᱜᱤᱨᱟᱹᱵᱟᱹᱥᱤ ᱠᱟᱛᱮ ᱫᱚᱦᱚ ᱠᱮᱫ ᱠᱚᱫᱚᱭ, ᱥᱮᱨᱢᱟᱯᱩᱨᱤ ᱴᱷᱟᱹᱠᱩᱨ ᱢᱤᱫᱴᱟᱝ ᱢᱚᱡᱽᱞᱤᱥ ᱮ ᱵᱮᱱᱟᱣ ᱠᱮᱫᱟ, ᱢᱮᱱᱮᱠ ᱫᱮᱵ ᱥᱚᱵᱷᱟ ᱵᱮᱱᱟᱣ ᱠᱮᱫᱟ᱾ ᱱᱚᱣᱟ ᱠᱚ ᱢᱮᱛᱟᱜᱼᱟ ᱪᱟᱹᱣᱲᱤᱭᱟᱹ ᱢᱮᱞᱟ᱾ ᱱᱚᱣᱟ ᱪᱟᱹᱣᱲᱤᱭᱟᱹ ᱢᱮᱞᱟ ᱨᱮ ᱵᱤᱪᱟᱹᱨ ᱟᱪᱟᱨ ᱦᱩᱭ ᱠᱚᱜᱼᱟ᱾ ᱱᱚᱰᱮ ᱢᱟᱹᱡᱷᱤ ᱦᱟᱲᱟᱢ ᱚᱠᱚᱭ ᱛᱟᱦᱮᱸ ᱠᱟᱱᱟ? ᱴᱷᱟᱹᱠᱩᱨ ᱱᱤᱡᱮᱭ ᱢᱟᱹᱡᱷᱤ ᱦᱟᱲᱟᱢ ᱮᱱᱟ᱾ ᱞᱤᱴᱟᱹ ᱫᱚ ᱚᱸᱰᱮ ᱜᱚᱰᱮᱛ ᱮᱱᱟᱭ᱾ ᱟᱨᱚ ᱱᱩᱠᱩ ᱫᱮᱵᱟᱞᱳᱠ ᱠᱚ ᱱᱚᱣᱟ ᱠᱟᱹᱢᱤ ᱨᱮᱠᱚ ᱥᱮᱱ ᱮᱱᱟ᱾ ᱛᱟᱦᱞᱮ ᱠᱷᱟᱱ ᱚᱱᱮ ᱥᱮᱨᱢᱟᱯᱩᱨ ᱨᱮ ᱴᱷᱟᱹᱠᱩᱨ ᱮᱱ ᱦᱤᱞᱳᱜ ᱡᱟᱦᱟᱸᱭ ᱢᱟᱹᱡᱷᱤ ᱦᱟᱲᱟᱢ ᱞᱮᱱ ᱫᱚ, ᱟᱵᱚ ᱛᱟᱞᱟᱨᱮ ᱱᱤᱛᱚᱜ ᱫᱚ ᱢᱟᱹᱡᱷᱤ ᱦᱟᱲᱟᱢ ᱫᱚ ᱴᱷᱟᱹᱠᱩᱨᱟᱜ ᱯᱟᱴᱟ ᱠᱟᱱᱟ᱾ ᱚᱱᱟ ᱦᱚᱛᱮᱡ ᱛᱮ ᱱᱚᱣᱟ ᱥᱤᱥᱴᱮᱢ ᱫᱚ ᱢᱟᱹᱡᱷᱤ ᱥᱤᱥᱴᱮᱢ ᱠᱚ ᱢᱮᱛᱟᱜ ᱛᱟᱵᱚᱱᱟ᱾ ᱱᱩᱭ ᱨᱮᱱ ᱢᱚᱬᱮ ᱜᱚᱴᱟᱝ ᱯᱚᱫ ᱠᱚ ᱛᱟᱦᱮᱱᱟ, ᱢᱟᱹᱡᱷᱤ, ᱯᱟᱨᱟᱱᱤᱠ, ᱡᱚᱜᱽ ᱢᱟᱹᱡᱷᱤ, ᱜᱚᱰᱮᱛ, ᱱᱟᱭᱠᱮ᱾ ᱱᱩᱠᱩ ᱢᱚᱬᱮ ᱦᱚᱲ ᱠᱚ ᱦᱩᱭᱱᱟ, ᱚᱠᱚᱭ ᱦᱩᱭ ᱞᱮᱱᱟ ᱠᱚ? ᱩᱱᱠᱩ ᱢᱚᱬᱮ ᱠᱚ ᱯᱳᱭᱞᱳ ᱞᱤᱴᱟᱹᱭ ᱵᱮᱱᱟᱣ ᱞᱮᱫ ᱠᱚᱣᱟ᱾ ᱚᱱᱟᱛᱮ ᱟᱵᱚᱣᱟᱜ ᱢᱚᱬᱮ ᱜᱚᱴᱟᱝ ᱜᱮ ᱯᱟᱴᱟ ᱢᱮᱱᱟᱜᱼᱟ᱾ ᱟᱵᱚ ᱫᱚ ᱥᱟᱛᱴᱤ ᱟᱴᱴᱤ ᱩᱱᱟᱹᱜ ᱯᱟᱴᱟ ᱵᱟᱹᱱᱩᱜ ᱛᱟᱵᱚᱱᱟ᱾ ᱛᱟᱦᱞᱮ ᱚᱱᱟ ᱫᱚ ᱟᱹᱛᱩ ᱢᱚᱬᱮ ᱦᱚᱲ ᱵᱚᱞᱛᱮ ᱱᱩᱠᱩ ᱢᱚᱬᱮ ᱠᱚ ᱠᱟᱱᱟ ᱠᱚ᱾ ᱦᱚᱲᱢᱚ ᱨᱮ ᱚᱠᱟ, ᱱᱚᱣᱟ ᱡᱤᱣᱤ ᱛᱟᱞᱟ ᱨᱮ ᱚᱠᱟᱨᱮ ᱢᱮᱱᱟᱜ ᱠᱚᱣᱟ, ᱛᱟᱭᱚᱢ ᱛᱮᱵᱚᱱ ᱞᱟᱹᱭᱟ᱾ ᱛᱟᱦᱞᱮ ᱚᱱᱮ ᱥᱮᱨᱢᱟᱯᱩᱨᱤ ᱨᱮ ᱜᱤᱨᱟᱹᱵᱟᱹᱥᱤ ᱠᱮᱫ ᱠᱚᱣᱟᱭ, ᱢᱚᱧᱪᱚᱯᱩᱨᱤ ᱱᱚᱣᱟ ᱦᱩᱨ ᱦᱩᱨᱮ ᱟᱹᱪᱩᱨ ᱠᱮᱫ ᱠᱷᱟᱹᱛᱤᱨ ᱛᱮ ᱴᱷᱟᱹᱠᱩᱨ ᱫᱚ ᱦᱩᱨᱤ ᱠᱚ ᱢᱮᱛᱟᱭᱟ᱾ ᱱᱚᱣᱟ ᱦᱩᱨᱤ ᱠᱟᱛᱷᱟ ᱫᱚ ᱫᱤᱠᱩᱣᱟᱜ ᱠᱟᱛᱷᱟ ᱫᱚ ᱵᱟᱝ ᱠᱟᱱᱟ, ᱱᱩᱠᱩ ᱢᱟ ᱦᱚᱞᱟ ᱢᱟᱦᱱᱫᱮᱨ ᱨᱮᱱ ᱦᱚᱲ ᱠᱟᱱ ᱠᱚ᱾ ᱦᱩᱨ ᱦᱩᱨᱮ ᱟᱹᱪᱩᱨ ᱫᱟᱲᱮᱭᱟᱜ ᱠᱟᱱᱛᱮ ᱱᱩᱭ ᱫᱚ ᱦᱩᱨᱤ ᱠᱚ ᱢᱮᱛᱟᱭᱟ᱾ ᱟᱨ ᱱᱩᱭ ᱦᱩᱨᱤ ᱡᱟᱦᱟᱸᱭ ᱵᱚᱱ ᱢᱮᱛᱟᱭ ᱫᱚ ᱴᱷᱟᱹᱠᱩᱨ ᱥᱮ ᱱᱩᱠᱩ ᱞᱟᱛᱟᱨ ᱜᱟᱛᱟᱠ, ᱞᱟᱛᱟᱨ ᱨᱮᱱ ᱫᱮᱵᱟᱞᱳᱠ ᱠᱚ ᱢᱮᱛᱟᱭ ᱠᱟᱱ ᱛᱟᱦᱮᱱ ᱫᱚ, ᱱᱩᱠᱩ ᱢᱩᱫᱽᱨᱮ ᱴᱷᱟᱹᱠᱨᱟᱹᱱ ᱫᱚ ᱴᱷᱟᱹᱠᱩᱨ ᱫᱚ ᱜᱚᱸᱥᱟᱭ ᱢᱮᱱᱛᱮ ᱦᱚᱦᱚᱣᱟᱭᱟᱭ᱾ ᱩᱱᱤ ᱡᱟᱦᱟᱸᱭ ᱜᱚᱸᱥᱟᱭ ᱵᱚᱱ ᱞᱟᱹᱭᱮᱫ ᱫᱚ, ᱱᱩᱭ ᱜᱮ ᱴᱷᱟᱹᱠᱩᱨ ᱠᱟᱱᱟᱭ᱾ ᱟᱵᱚ ᱛᱤᱱᱟᱹᱜ ᱵᱚᱱ ᱵᱚᱸᱜᱟ ᱵᱩᱨᱩᱭ ᱫᱚ, ᱡᱟᱦᱮᱨ ᱨᱮᱵᱚᱱ ᱵᱚᱸᱜᱟᱭᱟ, ᱢᱟᱜᱽ ᱥᱤᱢ, ᱜᱚᱴ ᱥᱤᱢ, ᱮᱨᱚᱜ ᱥᱤᱢ, ᱡᱟᱦᱟᱸ ᱨᱮᱵᱚᱱ ᱵᱚᱸᱜᱟᱭᱟ, ᱥᱮ ᱠᱟᱲᱮ ᱵᱚᱱ ᱵᱚᱸᱜᱟᱭᱟ, ᱡᱟᱦᱟᱸ ᱨᱮᱵᱚᱱ ᱵᱚᱸᱜᱟᱭᱟ, ᱴᱷᱟᱹᱠᱩᱨᱟᱜ ᱧᱩᱛᱩᱢ ᱛᱮᱵᱚᱱ ᱵᱚᱸᱜᱟᱭᱟ᱾ ᱪᱮᱫ ᱞᱮᱠᱟ? ᱟᱵᱚ ᱡᱟᱦᱟᱸ ᱵᱚᱱ ᱵᱟᱸᱠᱷᱮᱲ ᱫᱚ, ᱡᱚᱦᱟᱨ ᱜᱚᱸᱥᱟᱭ ᱢᱟᱨᱟᱝ ᱵᱩᱨᱩ᱾ ᱱᱚᱜᱼᱚᱭ ᱛᱮᱦᱮᱧ ᱡᱮ ᱵᱟᱦᱟ ᱧᱩᱛᱩᱢ ᱛᱮ ᱥᱩᱱᱩᱢ ᱥᱤᱸᱫᱩᱨ ᱞᱮ ᱮᱢᱟᱢ ᱠᱟᱱ ᱥᱮ ᱵᱟᱦᱟ ᱞᱮ ᱮᱢᱟᱢ ᱠᱟᱱ, ᱠᱩᱥᱤ ᱛᱮ ᱠᱩᱥᱟᱹᱞ ᱛᱮ ᱟᱛᱟᱝ ᱠᱟᱜ ᱛᱤᱞᱟᱠ ᱟᱢ ᱜᱚᱸᱥᱟᱭ᱾ ᱫᱮᱥ ᱨᱮ, ᱫᱤᱥᱚᱢ ᱨᱮ, ᱢᱟᱹᱱᱢᱤᱭᱟᱜ ᱡᱤᱣᱤ ᱨᱮ, ᱡᱩᱛᱟ ᱨᱮ, ᱫᱷᱚᱱ ᱜᱮ, ᱫᱷᱚᱨᱚᱢ ᱜᱮ, ᱥᱩᱞᱩᱠ ᱜᱮ, ᱥᱟᱹᱜᱟᱹᱭ ᱜᱮ, ᱥᱩᱠ ᱜᱮ, ᱱᱤᱨᱟᱹᱭ ᱜᱮ, ᱜᱩᱱ ᱜᱮ, ᱵᱤᱨᱫᱟᱹ ᱜᱮ ᱥᱤᱨᱡᱟᱹᱣ ᱠᱟᱜ, ᱵᱤᱨᱡᱟᱹᱣ ᱠᱟᱜ ᱟᱢ ᱜᱚᱸᱥᱟᱭ᱾ ᱚᱱᱮ ᱜᱚᱸᱥᱟᱭ ᱵᱚᱱ ᱞᱟᱹᱭᱟᱜ ᱠᱟᱱᱟ ᱵᱟᱨ ᱵᱟᱨ᱾ ᱟᱵᱟᱨ ᱡᱚᱠᱷᱚᱱ ᱵᱚᱱ ᱞᱟᱹᱭᱟ ᱡᱚᱦᱟᱨ ᱜᱚᱸᱥᱟᱭ ᱡᱟᱦᱮᱨ ᱮᱨᱟ, ᱱᱚᱜᱼᱚᱭ ᱛᱮᱦᱮᱧ ᱟᱢᱟᱜ ᱡᱟᱦᱮᱨ ᱛᱷᱟᱱ ᱨᱮ ᱥᱟᱹᱨᱤ ᱥᱟᱨᱡᱚᱢ ᱵᱩᱴᱟᱹ ᱨᱮ ᱵᱟᱦᱟ ᱧᱩᱛᱩᱢ ᱛᱮ ᱥᱩᱱᱩᱢ ᱥᱤᱸᱫᱩᱨ ᱞᱮ ᱮᱢᱟᱢ ᱠᱟᱱᱟ, ᱠᱩᱥᱤ ᱛᱮ ᱠᱩᱥᱟᱹᱞ ᱛᱮ ᱟᱛᱟᱝ ᱠᱟᱜ ᱛᱤᱞᱟᱠ ᱟᱢ ᱜᱚᱸᱥᱟᱭ᱾ ᱫᱮᱥ ᱨᱮ, ᱫᱤᱥᱚᱢ ᱨᱮ, ᱢᱟᱹᱱᱢᱤᱭᱟᱜ ᱡᱤᱣᱤ ᱨᱮ, ᱡᱩᱛᱟ ᱨᱮ, ᱫᱷᱚᱱ ᱜᱮ, ᱫᱷᱚᱨᱚᱢ ᱜᱮ, ᱥᱩᱠ ᱜᱮ, ᱥᱩᱞᱩᱠ ᱜᱮ, ᱥᱟᱹᱜᱟᱹᱭ ᱜᱮ, ᱚᱱᱟ ᱦᱚᱸᱵᱚᱱ ᱞᱟᱹᱭᱟ ᱵᱚᱱ᱾ ᱱᱚᱜᱼᱚᱭ ᱡᱮ ᱜᱚᱸᱥᱟᱭ ᱵᱟᱨ ᱵᱟᱨ ᱵᱚᱱ ᱞᱟᱹᱭᱮᱫ ᱫᱚ, ᱱᱩᱜᱼᱩ ᱱᱩᱭ ᱜᱮ ᱴᱷᱟᱹᱠᱩᱨ ᱠᱟᱱᱟᱭ᱾ ᱠᱩᱲᱤ ᱦᱚᱯᱚᱱ ᱠᱤ ᱵᱚᱱ ᱜᱚᱸᱥᱟᱭ ᱟᱠᱚᱣᱟ? ᱠᱚᱲᱟ ᱦᱚᱯᱚᱱ ᱵᱚᱱ ᱜᱚᱸᱥᱟᱭ ᱟᱠᱚᱣᱟ᱾ ᱛᱟᱦᱞᱮ ᱟᱵᱚ ᱱᱚᱣᱟ ᱡᱚᱦᱟᱨ ᱜᱚᱸᱥᱟᱭ ᱡᱟᱦᱮᱨ ᱮᱨᱟ ᱟᱭᱳ ᱠᱟᱱᱟᱭ, ᱮᱱᱦᱚᱸ ᱜᱚᱸᱥᱟᱭ ᱵᱚᱱ ᱞᱟᱹᱭᱫᱟ᱾ ᱪᱮᱫᱟᱜ ᱵᱚᱱ ᱞᱟᱹᱭᱫᱟ? ᱩᱱᱤ ᱜᱮ ᱴᱷᱟᱹᱠᱩᱨ ᱠᱟᱱᱟᱭ᱾ ᱟᱫᱚ ᱱᱤᱛᱚᱜ ᱟᱵᱚᱨᱮᱱ ᱩᱱᱠᱩ ᱡᱟᱦᱟᱸᱭ ᱵᱟᱝ ᱵᱟᱲᱟᱭᱟᱱ ᱦᱚᱲ ᱫᱚ, ᱟᱫ ᱟᱠᱟᱱ ᱦᱚᱲ ᱫᱚ, ᱜᱚᱸᱥᱟᱭ ᱠᱟᱛᱷᱟ ᱞᱟᱹᱭᱟ ᱠᱚ ᱫᱤᱠᱩ ᱠᱟᱛᱷᱟ ᱠᱟᱱᱟ᱾ ᱫᱤᱠᱩ ᱠᱚ ᱜᱚᱸᱥᱟᱭ ᱠᱚ ᱞᱟᱹᱭ ᱫᱚ, ᱵᱳᱥᱱᱚᱵ ᱠᱚ, ᱵᱳᱥᱱᱚᱵ ᱫᱚ ᱩᱱᱠᱩ ᱫᱚ ᱜᱚᱸᱥᱟᱭ ᱠᱚ ᱢᱮᱛᱟ ᱠᱚᱣᱟ᱾ ᱟᱨ ᱟᱵᱚ ᱦᱚᱲ ᱠᱚ ᱢᱮᱱᱫᱟ, "ᱛᱟᱦᱞᱮ ᱚᱱᱟ ᱫᱤᱠᱩ ᱠᱟᱛᱷᱟ ᱯᱮ ᱟᱹᱜᱩᱭᱮᱫᱟ, ᱵᱟᱝ ᱴᱷᱤᱠᱟ᱾" ᱠᱟᱛᱷᱟ ᱦᱩᱭᱩᱜ ᱠᱟᱱᱟ, ᱵᱳᱥᱱᱚᱵ ᱫᱷᱚᱨᱢᱚ ᱥᱤᱨᱡᱚᱱ ᱟᱠᱟᱱᱟ ᱛᱤᱥ? ᱛᱮᱦᱮᱧ ᱠᱷᱚᱱᱟᱜ 500 ᱵᱚᱪᱷᱚᱨ ᱢᱚᱴᱷᱮ ᱞᱟᱦᱟᱨᱮ᱾ ᱛᱟᱦᱞᱮ 500 ᱥᱮᱨᱢᱟ ᱞᱟᱦᱟᱨᱮ ᱟᱵᱚ ᱟᱹᱫᱤᱢ ᱡᱟᱹᱛᱤ ᱫᱚ ᱢᱮᱱᱟᱜ ᱵᱚᱱ ᱫᱚ, ᱡᱚᱦᱟᱨ ᱜᱚᱸᱥᱟᱭ ᱵᱟᱵᱚᱱ ᱞᱟᱹᱭ ᱟᱠᱟᱫ ᱛᱮ? ᱚᱠᱟ ᱨᱮᱵᱚᱱ ᱧᱟᱢ ᱠᱮᱭᱟ ᱱᱚᱣᱟ ᱜᱚᱸᱥᱟᱭ ᱫᱚ? ᱠᱟᱡᱮ ᱱᱚᱣᱟ ᱠᱚᱫᱚ ᱟᱵᱚᱣᱟᱜ ᱠᱟᱛᱷᱟ ᱠᱟᱱᱟ᱾ ᱛᱟᱦᱞᱮ ᱥᱮᱨᱢᱟᱯᱩᱨᱤ ᱨᱮ ᱩᱱᱠᱩ ᱚᱱᱟ ᱛᱟᱦᱮᱸ ᱠᱟᱛᱮ ᱩᱱᱤ ᱫᱚ ᱜᱚᱸᱥᱟᱭ ᱠᱚ ᱢᱮᱛᱟᱭᱟ᱾ ᱦᱩᱨ ᱦᱩᱨᱮ ᱟᱹᱪᱩᱨ ᱠᱮᱫ ᱠᱷᱟᱹᱛᱤᱨ ᱛᱮ ᱦᱩᱨᱤ ᱵᱚᱱ ᱢᱮᱛᱟᱭᱟ᱾ ᱚᱠᱟ ᱨᱮᱵᱚᱱ ᱧᱟᱢ ᱠᱮᱫᱟ ᱱᱚᱣᱟ ᱠᱟᱛᱷᱟ? ᱟᱵᱚᱣᱟᱜ ᱵᱟᱦᱟ ᱥᱮᱨᱮᱧ ᱱᱚᱣᱟ ᱠᱟᱛᱷᱟᱭ ᱞᱟᱹᱭᱫᱟ᱾ ᱢᱟ ᱠᱟᱹᱴᱤᱡ ᱵᱟᱦᱟ ᱥᱮᱨᱮᱧ ᱠᱟᱹᱱᱦᱟᱹᱲᱟᱵᱚᱱ, ᱧᱮᱞᱟᱵᱚᱱ ᱡᱮ ᱪᱮᱫ ᱞᱮᱠᱟᱛᱮ ᱱᱩᱭ ᱚᱠᱟ ᱞᱮᱠᱟᱛᱮ ᱜᱚᱸᱥᱟᱭ ᱢᱮᱱᱫᱟ, ᱚᱠᱚᱭ ᱦᱩᱨᱤ ᱠᱚ ᱢᱮᱛᱟᱭ ᱠᱟᱱᱟ᱾ ᱵᱟᱦᱟ ᱥᱮᱨᱮᱧ ᱨᱮ ᱢᱮᱱᱟᱵᱚᱱ, ᱦᱮᱸᱥᱟᱜ ᱢᱟ ᱪᱚᱴᱮ ᱨᱮ ᱡᱟ ᱜᱚᱸᱥᱟᱭ ᱛᱩᱫᱮ ᱫᱚᱭ ᱨᱟᱜᱮ ᱠᱟᱱ, ᱵᱟᱲᱮ ᱢᱟ ᱞᱟᱲᱮ ᱨᱮ ᱡᱟ ᱜᱚᱸᱥᱟᱭ ᱜᱩᱛᱨᱟᱹᱜ ᱫᱚᱭ ᱥᱟᱦᱮᱫ ᱠᱟᱱ᱾ ᱦᱮᱸᱥᱟᱜ ᱢᱟ ᱪᱚᱴᱮ ᱨᱮ ᱡᱟ ᱜᱚᱸᱥᱟᱭ ᱛᱩᱫᱮ ᱫᱚᱭ ᱨᱟᱜᱮ ᱞᱮ᱾ ᱫᱟᱲᱮ ᱨᱮ᱾ ᱡᱟ ᱜᱚᱸᱥᱟᱭ ᱜᱚᱛᱨᱚᱨ ᱫᱚ ᱥᱟᱹᱦᱤᱫ᱾ ᱫᱮᱥᱮ ᱪᱚᱝ ᱱᱟᱪᱩᱨᱮ ᱱᱮᱡᱟ ᱜᱚᱸᱥᱟᱭ ᱛᱩᱫᱮ ᱫᱚᱭ ᱨᱟᱜᱮᱞᱮ᱾ ᱫᱤᱥᱚᱢ ᱪᱚᱝ ᱵᱤᱦᱩ ᱨᱮ᱾ ᱡᱟ ᱜᱚᱸᱥᱟᱭ ᱜᱚᱛᱨᱚᱨ ᱫᱚᱭ ᱥᱟᱹᱦᱤᱫ᱾ ᱟᱸᱡᱚᱢ ᱢᱮᱥᱮ ᱱᱟᱭᱠᱮ ᱱᱤᱨᱟᱡᱟ, ᱜᱚᱸᱥᱟᱭ ᱛᱩᱫᱮ ᱫᱚᱭ ᱨᱟᱜᱮᱞᱮ᱾ ᱱᱟᱛᱮᱱ ᱢᱮᱥᱮ ᱜᱚᱸᱥᱟᱭ ᱱᱤᱨᱟᱡᱟ᱾ ᱡᱟ ᱜᱚᱸᱥᱟᱭ ᱜᱚᱛᱨᱚᱨ ᱫᱚᱭ ᱥᱟᱹᱦᱤᱫ᱾ ᱱᱟᱪᱩᱨ ᱛᱮᱦᱚᱸᱭ ᱱᱟᱪᱩᱨᱮ ᱱᱮᱡᱟ ᱜᱚᱸᱥᱟᱭ ᱛᱩᱫᱮ ᱫᱚᱭ ᱨᱟᱜᱮᱞᱮ᱾ ᱵᱤᱦᱩᱨ ᱛᱮᱦᱚᱸ ᱵᱤᱦᱩᱨ ᱨᱮ᱾ ᱡᱟ ᱜᱚᱸᱥᱟᱭ ᱜᱚᱛᱨᱚ ᱨᱮᱫᱚ ᱥᱟᱦᱮᱸᱫ᱾ ᱱᱚᱜᱼᱚᱭ ᱛᱟᱵᱚᱱ ᱟᱵᱚ ᱥᱤᱥᱤᱨᱡᱚᱱ ᱨᱟᱹᱲ ᱨᱮᱱᱟᱜ ᱵᱟᱦᱟ ᱥᱮᱨᱮᱧ᱾ ᱛᱩᱫ ᱫᱚ ᱚᱠᱚᱭ ᱠᱟᱱᱟᱭ? ᱛᱩᱫ ᱫᱚ ᱴᱷᱟᱹᱠᱨᱟᱹᱱ ᱠᱟᱱᱟᱭ᱾ ᱜᱳᱛᱨᱳᱫ ᱚᱠᱚᱭ ᱠᱟᱱᱟᱭ? ᱴᱷᱟᱹᱠᱩᱨ ᱠᱟᱱᱟᱭ᱾ ᱚᱠᱟᱨᱮ ᱱᱩᱭ ᱢᱮᱱᱟᱭᱟ? ᱡᱮ ᱫᱮᱥ ᱫᱤᱥᱚᱢ ᱟᱹᱪᱩᱨᱚᱜ ᱠᱟᱱᱟ, ᱛᱩᱫ ᱮ ᱨᱟᱜ ᱮᱫᱟ, ᱜᱳᱛᱨᱳᱫ ᱮ ᱥᱟᱦᱮᱸᱫ ᱮᱫᱟ᱾ ᱱᱚᱣᱟ ᱡᱤᱣᱤ ᱜᱮ ᱢᱤᱫᱴᱟᱝ ᱥᱤᱥᱤᱨᱡᱚᱱ ᱨᱟᱹᱲ ᱨᱮᱱᱟᱜ ᱫᱷᱟᱹᱨᱛᱤ ᱯᱩᱨᱤ ᱠᱟᱱᱟ᱾ ᱢᱤᱫᱴᱟᱝ ᱠᱚᱞᱮ ᱵᱟᱞᱮ ᱡᱚᱠᱷᱚᱱ ᱦᱩᱭᱩᱜᱚᱜ ᱠᱟᱱᱟ, ᱩᱱᱤ ᱵᱚᱱ ᱢᱮᱱᱟ, ᱫᱟᱨᱮ ᱠᱷᱚᱱ ᱢᱟᱹᱭᱮ ᱟᱬᱜᱚᱭᱮᱱᱟ, ᱪᱚᱞᱚ ᱱᱟᱣᱟ ᱜᱮᱸᱫᱟᱜ ᱛᱮᱵᱚᱱ ᱟᱛᱟᱝ ᱫᱟᱨᱟᱢᱮᱭᱟ, ᱪᱷᱩᱸᱛ ᱯᱷᱮᱲᱟᱣ ᱠᱟᱛᱮ᱾ ᱡᱚᱛᱚ ᱫᱤᱱ ᱠᱚᱞᱮ ᱵᱟᱞᱮ ᱛᱟᱦᱮᱱᱟ ᱦᱚᱲᱢᱚ ᱨᱮ, ᱜᱟ ᱵᱷᱟᱹᱨᱤ ᱛᱟᱦᱮᱱᱟ, ᱱᱟᱣᱟ ᱜᱮᱸᱫᱟᱜ ᱵᱟᱵᱚᱱ ᱮᱢᱟᱭᱟ᱾ ᱫᱟᱨᱮ ᱪᱚᱴ ᱨᱮ ᱟᱬᱜᱚᱭᱮᱱᱟᱭ, ᱚᱱᱟᱜᱮ ᱦᱮᱸᱥᱟᱜ ᱫᱟᱲᱮ, ᱚᱱᱟᱜᱮ ᱵᱟᱲᱮ ᱞᱟᱲᱮ᱾ ᱛᱟᱦᱞᱮ ᱱᱩᱭ ᱡᱚᱠᱷᱚᱱ ᱩᱭᱩᱜ ᱮᱱᱟ, ᱚᱱᱮ ᱡᱮ ᱛᱩᱫ ᱜᱚᱣᱟ ᱢᱮᱱᱛᱮ ᱨᱟᱜ ᱠᱮᱫᱟ, ᱨᱟᱜ ᱛᱟᱞᱟ ᱨᱮᱜᱮ, ᱛᱩᱫ ᱨᱟᱜ ᱛᱟᱞᱟ ᱨᱮᱜᱮ ᱥᱟᱦᱮᱫ ᱮ ᱚᱨ ᱠᱮᱫᱟ ᱜᱳᱛᱨᱳᱫ᱾ ᱢᱤᱫᱴᱟᱝ ᱜᱤᱫᱽᱨᱟᱹ ᱵᱟᱭ ᱨᱟᱜ ᱞᱮᱠᱷᱟᱱ ᱟᱵᱚ ᱫᱟᱹᱭ ᱵᱩᱰᱷᱤ ᱠᱚ ᱪᱤᱠᱟᱹᱭᱟ? ᱴᱤᱱ ᱠᱚ ᱨᱩᱭᱟ, ᱪᱚᱢᱠᱟ ᱦᱚᱪᱚᱭᱟᱠᱚ᱾ ᱱᱮᱛᱟᱨ ᱱᱟᱨᱥ ᱠᱚᱫᱚ ᱱᱚᱝᱠᱟ ᱛᱩᱞ ᱠᱟᱛᱮ ᱫᱮᱭᱟ ᱨᱮᱠᱚ ᱫᱟᱞᱮᱭᱟ, ᱨᱟᱜ ᱦᱚᱪᱚᱭᱟᱠᱚ᱾ ᱡᱚᱛᱚᱠᱷᱚᱱ ᱜᱤᱫᱽᱨᱟᱹ ᱵᱟᱭ ᱨᱟᱜᱟ, ᱩᱱᱤ ᱜᱤᱫᱽᱨᱟᱹ ᱱᱚᱣᱟ ᱜᱳᱛᱨᱳᱫ ᱵᱟᱭ ᱥᱟᱦᱮᱫᱟ, ᱡᱤᱣᱤ ᱵᱟᱝ ᱪᱚᱞᱚᱜᱼᱟ᱾ ᱦᱟᱱᱮ ᱮᱱᱦᱤᱞᱳᱜ ᱱᱩᱭᱟᱜ ᱱᱚᱣᱟ ᱥᱮᱨᱮᱧ ᱨᱮᱱᱟᱜ ᱢᱩᱞ ᱠᱟᱛᱷᱟ ᱨᱮ ᱡᱮ ᱦᱤᱞᱳᱜ ᱛᱩᱫ ᱮ ᱨᱟᱜ ᱠᱮᱫ ᱫᱚ, ᱯᱨᱚᱛᱛᱮᱠᱴᱤ ᱦᱚᱲ ᱮᱱᱦᱤᱞᱳᱜ ᱡᱮ ᱠᱚᱣᱟ ᱢᱮᱱᱛᱮ ᱨᱟᱜ ᱠᱟᱛᱮ ᱥᱟᱸᱥ ᱵᱚᱱ ᱚᱨ ᱟᱠᱟᱫ ᱫᱚ, ᱛᱤᱱ ᱫᱤᱱ ᱡᱮᱣᱮᱫ ᱢᱮᱱᱟᱭᱟ, ᱱᱩᱭ ᱫᱚ ᱟᱹᱪᱩᱨ ᱵᱤᱦᱩ ᱟᱠᱟ ᱜᱮ ᱢᱮᱱᱟᱭᱟ᱾ ᱚᱠᱟᱨᱮ ᱟᱹᱪᱩᱨᱚᱜ ᱠᱟᱱᱟᱭ? ᱱᱩᱭ ᱛᱚᱬᱮ ᱥᱩᱛᱟᱹᱢ ᱛᱮ ᱛᱚᱬᱮ ᱜᱚᱲ ᱯᱩᱠᱷᱨᱤ ᱨᱩᱯᱤ ᱦᱚᱲᱢᱚ ᱨᱮ ᱟᱹᱪᱩᱨᱚᱜ ᱠᱟᱱᱟᱭ᱾ ᱢᱟ ᱵᱚᱱ ᱱᱚᱰᱮ ᱱᱟᱹᱲᱠᱟᱹ ᱵᱚᱱ ᱛᱩᱱᱩᱢ ᱢᱟ, ᱱᱩᱭ ᱫᱚ ᱞᱮᱴᱮᱵ ᱞᱮᱴᱮᱵ ᱟᱹᱪᱩᱨ ᱟᱠᱟ ᱜᱮ ᱢᱮᱱᱟᱭᱟ᱾ ᱛᱟᱦᱞᱮ ᱮᱠᱮᱱ ᱡᱮ ᱫᱷᱟᱹᱨᱛᱤ ᱯᱩᱨᱤ ᱟᱹᱪᱩᱨᱚᱜ ᱠᱟᱱᱟ ᱛᱟ ᱫᱚ ᱵᱟᱝ, ᱡᱤᱣᱤ ᱦᱚᱸ ᱟᱵᱚ ᱴᱷᱮᱱ ᱟᱹᱪᱩᱨ ᱵᱤᱦᱩᱨ ᱜᱮ ᱢᱮᱱᱟᱭᱟ᱾ ᱱᱚᱣᱟ ᱟᱹᱪᱩᱨ ᱵᱤᱦᱩᱨ ᱨᱮᱱᱟᱜ ᱵᱟᱹᱲᱤᱡ ᱜᱷᱚᱴᱚᱱ ᱞᱮᱱᱠᱷᱟᱱ ᱜᱮ ᱟᱵᱚ ᱚᱥᱩᱥᱛᱷᱚᱜᱼᱟᱭ ᱦᱚᱲ᱾ ᱛᱟᱦᱞᱮ ᱟᱵᱚ ᱛᱟᱞᱟᱨᱮ ᱡᱟᱦᱟᱸᱭ ᱡᱤᱣᱤ ᱢᱮᱱᱟᱭ ᱫᱚ, ᱱᱩᱭ ᱜᱮ ᱴᱷᱟᱹᱠᱩᱨ ᱠᱟᱱᱟᱭ᱾ ᱱᱩᱭ ᱟᱹᱪᱩᱨ ᱵᱤᱦᱩ ᱛᱟᱞᱟᱛᱮ ᱢᱤᱫ ᱥᱚᱢᱚᱭ ᱢᱚᱧᱪᱚᱯᱩᱨᱤ ᱠᱷᱚᱱ ᱵᱤᱫᱟᱹᱭ ᱠᱟᱛᱮ ᱟᱵᱟᱨ ᱴᱷᱟᱹᱠᱩᱨ ᱴᱷᱮᱱᱮ ᱥᱮᱱ ᱢᱤᱥᱟ᱾ ᱚᱱᱟᱛᱮ ᱦᱚᱲᱮ ᱜᱚᱡ ᱞᱮᱱᱠᱷᱟᱱ ᱫᱚ ᱦᱩᱨᱤ ᱵᱚᱞ ᱵᱚᱱ ᱢᱮᱱᱟ, ᱦᱩᱨᱤᱭᱟᱜ ᱵᱚᱞ ᱫᱟᱲᱮ ᱵᱚᱱ ᱠᱚᱭᱮᱭᱟ᱾ ᱱᱚᱣᱟ ᱥᱮᱨᱮᱧ ᱨᱮ ᱫᱷᱚᱨᱚ ᱱᱩᱱ ᱢᱟᱨᱟᱝ ᱵᱷᱮᱫ ᱠᱟᱛᱷᱟ, ᱡᱤᱣᱤ ᱨᱮᱱᱟᱜ ᱠᱟᱛᱷᱟ ᱢᱮᱱᱟᱜᱼᱟ᱾ ᱢᱟᱹᱱᱢᱤ ᱴᱷᱮᱱ ᱡᱟᱦᱟᱸᱭ ᱴᱷᱮᱱ ᱢᱮᱱᱟᱜᱼᱟ, ᱱᱚᱝᱠᱟ ᱥᱮᱨᱮᱧ ᱠᱚ ᱵᱮᱠᱠᱷᱟ ᱫᱟᱲᱮᱭᱟᱜᱼᱟ ᱠᱚ᱾ ᱫᱮᱥ ᱪᱮᱫ ᱠᱟᱱᱟ? ᱫᱷᱟᱹᱨᱛᱤ ᱠᱟᱱᱟ᱾ ᱫᱤᱥᱚᱢ ᱪᱮᱫ ᱠᱟᱱᱟ? ᱵᱤᱥᱥᱚ ᱵᱨᱚᱦᱢᱟᱱᱰᱚ ᱠᱟᱱᱟ᱾ ᱟᱨ ᱢᱤᱫ ᱫᱮᱥ ᱪᱮᱫ ᱠᱟᱱᱟ? ᱢᱟᱹᱱᱢᱤᱭᱟᱜ ᱦᱚᱲᱢᱚ ᱠᱟᱱᱟ᱾ ᱤᱥᱮᱱ ᱠᱚᱬᱮ ᱞᱩᱜᱩ ᱵᱩᱨᱩ ᱜᱷᱟᱱᱴᱟ ᱵᱟᱲᱮ ᱛᱟᱦᱮᱸ ᱠᱟᱱᱟ, ᱥᱤᱥᱤᱨᱡᱚᱱ ᱨᱮ ᱞᱟᱹᱭᱫᱟ, ᱟᱵᱚ ᱢᱟᱹᱱᱢᱤ ᱜᱮ ᱢᱤᱫᱴᱟᱝ ᱞᱩᱜᱩ ᱵᱩᱨᱩ ᱜᱷᱟᱱᱴᱟ ᱵᱟᱲᱮ ᱠᱟᱱᱟ᱾ ᱱᱚᱣᱟ ᱨᱮ ᱰᱷᱚᱸᱰᱚᱨ ᱢᱮᱱᱟᱜᱼᱟ᱾ ᱦᱚᱭ ᱫᱚ ᱦᱚᱭ, ᱞᱩᱜᱩ ᱵᱩᱨᱩ ᱨᱮ ᱦᱚᱭ ᱫᱚ ᱦᱚᱭ, ᱦᱚᱭ ᱫᱚ ᱦᱚᱭ, ᱜᱷᱟᱱᱴᱟ ᱵᱟᱲᱮ ᱨᱮ ᱦᱚᱭ ᱫᱚ ᱦᱚᱭ, ᱫᱟᱸᱥᱟᱭ ᱵᱚᱱ ᱥᱮᱨᱮᱧᱟ᱾ ᱞᱩᱜᱩ ᱵᱩᱨᱩ ᱦᱚᱭ ᱫᱚ ᱦᱤᱸᱥᱤᱫᱮ ᱦᱤᱸᱥᱤᱫᱮ, ᱜᱷᱟᱱᱴᱟ ᱵᱟᱲᱮ ᱦᱚᱭ ᱫᱚ ᱦᱟᱞᱟᱭᱮ ᱦᱟᱞᱟᱭᱮ᱾ ᱞᱩᱜᱩ ᱵᱩᱨᱩ ᱨᱮ ᱵᱚᱸᱜᱟ ᱠᱚᱲᱟ, ᱜᱷᱟᱱᱴᱟ ᱵᱟᱲᱮ ᱨᱮ ᱵᱚᱸᱜᱟ ᱠᱩᱲᱤ, ᱛᱚᱬᱮ ᱥᱩᱛᱟᱹᱢ ᱛᱮᱠᱤᱱ ᱟᱬᱜᱚ ᱨᱟᱠᱟᱵᱟ, ᱵᱟᱹᱲᱥᱤ ᱦᱟᱯᱟ ᱛᱮᱠᱤᱱ ᱴᱩᱰᱟᱹᱝ ᱵᱟᱲᱟᱭᱟ᱾ ᱱᱤᱛᱚᱜ ᱵᱚᱱ ᱥᱮᱨᱮᱧ ᱠᱮᱫ ᱫᱚ ᱵᱚᱸᱜᱟ ᱠᱚ ᱟᱬᱜᱚᱭᱮᱱ ᱫᱚ, ᱜᱤᱱᱤ ᱦᱚᱸ ᱚᱠᱚᱭ ᱢᱟᱭ ᱚᱨᱚᱝ ᱮᱫ ᱥᱟᱹᱞᱮ ᱥᱟᱠᱣᱟ, ᱜᱤᱱᱤ ᱦᱚᱸ ᱚᱠᱚᱭ ᱢᱟᱭ ᱥᱟᱦᱮᱫ ᱮᱫ ᱚᱱᱚᱞ ᱛᱤᱨᱭᱳ᱾ ᱢᱟᱨᱟᱝ ᱵᱩᱨᱩᱭ ᱚᱨᱚᱝ ᱮᱫ ᱥᱟᱹᱞᱮ ᱥᱟᱠᱣᱟ, ᱢᱟᱨᱟᱝ ᱫᱮᱣᱟᱭ ᱥᱟᱦᱮᱫ ᱮᱫ ᱚᱱᱚᱞ ᱛᱤᱨᱭᱳ᱾ ᱢᱟᱨᱟᱝ ᱵᱩᱨᱩ ᱦᱩᱭᱩᱜ ᱠᱟᱱᱟᱭ ᱴᱷᱟᱹᱠᱩᱨ, ᱩᱱᱤᱭᱟᱜ ᱨᱩᱯ ᱠᱟᱱᱟ᱾ ᱢᱟᱨᱟᱝ ᱫᱮᱣᱟ ᱫᱚ ᱦᱩᱭᱩᱜ ᱠᱟᱱᱟᱭ ᱫᱷᱚᱨᱚᱢ, ᱚᱱᱟ ᱦᱚᱸ ᱴᱷᱟᱹᱠᱩᱨᱟᱜ ᱨᱩᱯ ᱠᱟᱱᱟ᱾ ᱱᱩᱠᱤᱱ ᱠᱤᱱ ᱚᱨᱚᱝ ᱮᱫ ᱛᱮ ᱢᱟᱹᱱᱢᱤᱭᱟᱜ ᱨᱩᱯᱮ ᱱᱚᱣᱟ ᱦᱚᱲᱢᱚ ᱥᱟᱰᱮ ᱠᱟᱱᱟ ᱡᱚᱲ ᱛᱤᱨᱭᱳ ᱨᱮ᱾ ᱱᱚᱣᱟ ᱡᱚᱲ ᱚᱠᱚᱭ ᱢᱮᱱᱟᱜ ᱠᱤᱱᱟ? ᱮᱸᱜᱟ ᱠᱷᱚᱞ, ᱟᱹᱰᱤᱭᱟᱹ ᱠᱷᱚᱞ᱾ ᱮᱸᱜᱟ ᱠᱷᱚᱞ, ᱟᱹᱰᱤᱭᱟᱹ ᱠᱷᱚᱞ ᱚᱠᱚᱭ ᱠᱟᱱᱟ ᱠᱤᱱ? ᱭᱩ ᱟᱨ ᱵᱟᱵᱟ ᱠᱟᱱᱟ ᱠᱤᱱ᱾ ᱭᱩ ᱟᱨ ᱵᱟᱵᱟ ᱡᱚᱲ ᱨᱟᱦᱟ ᱨᱮ ᱟᱵᱚ ᱯᱚᱝᱲᱟ ᱵᱚᱱ ᱯᱟᱨᱪᱟᱣ ᱟᱠᱟᱱᱟ᱾ ᱯᱟᱨᱪᱟᱣ ᱟᱠᱟ ᱜᱮ ᱢᱮᱱᱟᱜ ᱵᱚᱱᱟ᱾ ᱱᱚᱣᱟ ᱜᱮ ᱥᱤᱥᱤᱨᱡᱚᱱ ᱨᱟᱹᱲ ᱞᱟᱦᱟ ᱤᱫᱤᱜ ᱠᱟᱱᱟ᱾